ᱡᱚᱦᱟᱨ ᱜᱮ ᱥᱟᱱᱟᱢ ᱠᱚ, ᱟᱨ ᱢᱤᱫᱴᱮᱡ ᱱᱟᱣᱟ ᱵᱞᱚᱜ ᱵᱷᱤᱰᱤᱭᱳ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱ ᱛᱟᱵᱚᱱᱟ᱾ ᱟᱨ ᱛᱮᱦᱮᱧ ᱦᱩᱭ ᱠᱟᱱ ᱛᱟᱞᱮᱭᱟ ᱵᱟᱹᱨᱭᱟᱹᱛ ᱡᱟᱢᱛᱟᱲᱟ ᱱᱤᱢᱵᱮᱲᱟ ᱜᱟᱹᱰᱭᱟᱹ ᱯᱟᱛᱟ, ᱵᱟᱲᱟᱭ ᱠᱟᱜ ᱯᱮ ᱚᱸᱰᱮ ᱯᱷᱮᱢᱟᱥ ᱴᱟᱺᱰᱤ ᱠᱟᱱᱟ᱾ ᱟᱨ ᱱᱤᱛᱚᱜ ᱦᱩᱭᱩᱜ ᱠᱟᱱᱟ ᱧᱮᱞ ᱫᱟᱨᱟᱢ ᱫᱟᱜ, ᱠᱩᱲᱤ ᱥᱮᱫ ᱨᱮ ᱫᱟᱨᱟᱢ ᱫᱟᱜ ᱦᱩᱭᱩᱜ ᱠᱟᱱᱟ᱾ ᱟᱨ ᱚᱱᱟ ᱯᱚᱨᱮ ᱟᱞᱮ ᱞᱮ ᱛᱤᱸᱜᱩ ᱟᱠᱟᱱ ᱛᱟᱦᱮᱸᱱ, ᱧᱮᱞ ᱫᱟᱲᱮᱭᱟᱜ ᱠᱟᱱ ᱜᱮᱭᱟ ᱯᱮ ᱚᱱᱠᱟ ᱚᱸᱰᱮ ᱧᱮᱞ ᱫᱟᱲᱮᱭᱟᱜ ᱠᱟᱱ ᱜᱮᱭᱟ, ᱚᱸᱰᱮ ᱛᱤᱸᱜᱩ ᱵᱟᱲᱟᱭ ᱠᱟᱱ ᱛᱟᱦᱮᱸᱱ ᱱᱚᱣᱟ ᱠᱚᱨᱮ᱾ ᱟᱨ ᱱᱩᱠᱩ ᱠᱚ ᱧᱮᱞ ᱫᱟᱲᱮᱭᱟᱜ ᱠᱟᱱᱟ ᱠᱚ ᱫᱚᱱ ᱤᱫᱤᱭᱮᱫᱟ, ᱫᱟᱜ ᱵᱟᱯᱞᱟ ᱦᱩᱭᱱᱟ ᱵᱚᱞᱮ, ᱠᱩᱲᱤ ᱥᱮᱫ ᱨᱮᱱ ᱠᱚ ᱫᱟᱜ ᱵᱟᱯᱞᱟ ᱤᱫᱤᱭᱮᱫᱟ᱾ ᱧᱮᱞ ᱫᱟᱲᱮᱭᱟᱜ ᱠᱟᱱ ᱜᱮᱭᱟ ᱠᱚ ᱫᱚᱱ ᱤᱫᱤᱭᱮᱫᱟ ᱠᱚ ᱢᱤᱫ ᱥᱤᱨᱤᱭᱟᱞ᱾ ᱟᱨ ᱱᱩᱠᱩ ᱧᱮᱞ ᱫᱟᱲᱮᱭᱟᱜ ᱠᱟᱱ ᱜᱮᱭᱟ ᱯᱮ ᱫᱚᱱ ᱤᱫᱤᱭᱮᱫᱟ ᱠᱚ ᱚᱱᱛᱮ᱾ ᱟᱞᱮ ᱛᱚᱠᱷᱚᱱ ᱫᱚ ᱞᱟᱦᱟ ᱠᱤᱪᱷᱩ ᱢᱤᱱᱤᱴ ᱞᱟᱦᱟ ᱞᱮ ᱥᱮᱴᱮᱨ ᱟᱠᱟᱱ ᱛᱟᱦᱮᱱᱟ ᱟᱞᱮ ᱫᱚ᱾ ᱟᱨ ᱛᱷᱚᱲᱟ ᱢᱤᱫ ᱜᱷᱟᱹᱲᱤᱡ ᱯᱚᱨᱮ ᱠᱚ ᱫᱟᱜ ᱠᱚ ᱵᱟᱯᱞᱟ ᱠᱮᱫᱟ᱾ ᱟᱨ ᱧᱮᱞ ᱫᱟᱲᱮᱭᱟᱜ ᱠᱟᱱ ᱜᱮᱭᱟ ᱯᱮ ᱚᱱᱠᱟ ᱪᱮᱫ ᱞᱮᱠᱟ ᱱᱚᱣᱟ ᱠᱚᱨᱮ ᱠᱚ ᱟᱹᱛᱩ ᱛᱟᱦᱮᱸ ᱠᱟᱱᱟ, ᱟᱹᱰᱤ ᱠᱩᱪᱤᱛ ᱨᱮ ᱟᱹᱛᱩ ᱛᱟᱦᱮᱸ ᱠᱟᱱᱟ ᱱᱤᱢᱵᱮᱲᱟ᱾ ᱟᱨ ᱱᱚᱜᱼᱚ ᱱᱚᱝᱠᱟ ᱡᱟᱦᱟᱸᱭ ᱯᱮ ᱵᱟᱲᱟᱭ ᱠᱷᱟᱡ ᱱᱤᱢᱵᱮᱲᱟ ᱠᱚ ᱟᱹᱰᱤ ᱠᱩᱪᱤᱛ ᱡᱟᱭᱜᱟ ᱨᱮ ᱪᱟᱞᱟᱣ ᱞᱮᱱᱟ ᱵᱟᱹᱨᱭᱟᱹᱛ, ᱡᱟᱦᱟᱸ ᱫᱚ ᱜᱟᱹᱰᱭᱟᱹ ᱯᱟᱛᱟ ᱠᱷᱚᱡ ᱵᱷᱤᱛᱨᱤ ᱥᱮᱫ ᱵᱚᱞᱚ ᱦᱩᱭᱩᱜᱼᱟ᱾ ᱱᱚᱜᱼᱚ ᱱᱚᱝᱠᱟ ᱟᱞᱮ ᱱᱚᱸᱰᱮ ᱫᱚ ᱵᱤᱫᱟᱹᱭ ᱵᱮᱲᱟ ᱨᱮᱱᱟᱜ ᱴᱟᱭᱤᱢ ᱠᱟᱱ ᱛᱟᱵᱚᱱ, ᱧᱮᱞ ᱫᱟᱲᱮᱭᱟᱜ ᱠᱟᱱ ᱜᱮᱭᱟ ᱯᱮ᱾ ᱵᱤᱫᱟᱹᱭ ᱚᱠᱛᱮ ᱞᱩᱠᱛᱤ ᱵᱩᱲᱦᱤ ᱠᱚᱞᱮ ᱵᱟᱠᱚ ᱥᱟᱦᱚᱵ ᱠᱟᱱᱟ, ᱪᱮᱫ ᱠᱚᱞᱮ ᱫᱮᱡ ᱠᱚᱣᱟ ᱵᱟᱞᱮ ᱫᱮᱡ ᱠᱚᱣᱟ᱾ ᱟᱨ ᱥᱟᱦᱚᱵ ᱫᱚᱠᱚ ᱥᱟᱦᱚᱵ ᱮᱱ ᱜᱮᱭᱟ᱾ ᱟᱨ ᱱᱤᱛᱚᱜ ᱫᱚ ᱢᱟ ᱮᱱᱠᱷᱟᱱ ᱞᱟᱭᱤᱠ, ᱥᱮᱭᱟᱨ, ᱠᱚᱢᱮᱱᱴ ᱠᱚ ᱢᱩᱪᱟᱹᱫ ᱮᱱ ᱛᱟᱦᱮᱸᱱᱟ ᱵᱞᱚᱜ ᱵᱷᱤᱰᱤᱭᱳ ᱨᱮ᱾